ᱡᱚᱦᱟᱨ, ᱤᱧ ᱚᱨᱡᱩᱱ ᱦᱟᱸᱥᱫᱟ, ᱥᱟᱱᱛᱟᱞᱤ ᱥᱯᱮᱥᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱥᱟᱢ ᱯᱚᱱᱚᱛ ᱪᱤᱨᱟᱝ ᱦᱚᱱᱚᱛ ᱨᱮᱱᱟᱜ ᱩᱛᱛᱚᱨ ᱟᱨ ᱫᱚᱠᱠᱷᱤᱱ ᱜᱟᱸᱣ ᱨᱮᱱᱟᱜ ᱥᱟᱱᱛᱟᱲ ᱟᱹᱛᱩ ᱢᱮᱱᱟᱜ ᱟᱠᱟᱫᱼᱟ ᱟᱨ ᱚᱱᱟ ᱥᱩᱨ ᱛᱮᱜᱮ ᱵᱚᱦᱮᱞ ᱠᱟᱱᱟ, ᱢᱮᱱᱫᱚ ᱞᱤᱸᱜᱤᱱ ᱠᱟᱱᱟ ᱢᱤᱫᱴᱟᱝ ᱜᱟᱰᱟ᱾ ᱦᱚᱲ ᱠᱚᱣᱟᱜ ᱱᱤᱛᱚᱜ ᱦᱟᱞᱚᱛ ᱚᱸᱰᱮ ᱵᱟᱹᱲᱤᱡ ᱢᱮᱱᱟᱜ ᱟᱠᱟᱫᱼᱟ, ᱪᱮᱫᱟᱜ ᱥᱮ ᱡᱟᱦᱟᱸ ᱞᱮᱠᱟ ᱦᱤᱥᱟᱹᱵ ᱛᱮ ᱟᱥᱟᱢ ᱨᱮ ᱱᱤᱛᱚᱜ ᱫᱷᱟᱹᱵᱤᱡ ᱛᱮ ᱫᱟᱜ ᱦᱚᱸ ᱛᱚᱸᱜᱮ ᱢᱮᱱᱟᱜ ᱟᱠᱟᱫᱼᱟ, ᱥᱟᱶᱛᱮ ᱜᱟᱰᱟ ᱠᱚ, ᱱᱟᱹᱭ ᱠᱚ ᱵᱟᱱ ᱛᱮ ᱡᱟᱦᱟᱸ ᱞᱮᱠᱟ ᱦᱟᱞᱚᱛ ᱱᱤᱛᱚᱜ ᱵᱟᱹᱲᱤᱡ ᱟᱠᱟᱱᱟ ᱥᱟᱱᱟᱢ ᱴᱚᱴᱷᱟ ᱠᱚᱨᱮᱱᱟᱜ, ᱚᱱᱟ ᱵᱚᱱ ᱧᱮᱞ ᱫᱟᱲᱮᱭᱟᱜᱼᱟ᱾ ᱢᱮᱱᱠᱷᱟᱱ ᱱᱚᱣᱟ ᱵᱷᱤᱛᱤᱨ ᱨᱮ ᱡᱩᱫᱤ ᱧᱮᱞ ᱦᱩᱭᱩᱜ ᱠᱷᱟᱱ ᱫᱚ, ᱱᱚᱣᱟ ᱵᱟᱱ ᱫᱟᱜ ᱛᱮ ᱞᱤᱸᱜᱤ ᱟᱠᱟᱱᱟ ᱱᱚᱰᱮᱱᱟᱜ ᱯᱚᱞ ᱦᱚᱸ᱾ ᱦᱚᱲ ᱠᱚ ᱦᱤᱡᱩᱜ ᱥᱮᱱᱚᱜ ᱞᱟᱹᱜᱤᱫ ᱱᱤᱛᱚᱜ ᱡᱟᱦᱟᱸ ᱞᱮᱠᱟᱱ ᱰᱟᱦᱟᱨ ᱵᱟᱹᱱᱩᱜ ᱟᱠᱟᱫᱼᱟ ᱟᱨ ᱯᱚᱞ ᱦᱚᱸ ᱨᱟᱹᱯᱩᱫ ᱟᱠᱟᱱᱟ᱾ ᱱᱚᱣᱟ ᱜᱮ ᱢᱤᱫᱴᱟᱝ ᱰᱟᱦᱟᱨ ᱠᱟᱱ ᱛᱟᱦᱮᱸᱫ, ᱱᱚᱣᱟ ᱨᱮᱱᱟᱜ ᱢᱤᱫᱴᱟᱝ ᱜᱮ ᱥᱩᱵᱤᱥᱛᱟ ᱛᱟᱦᱮᱸ ᱠᱟᱱᱟ ᱦᱚᱲ ᱠᱚ ᱯᱟᱨᱚᱢᱚᱜ ᱞᱟᱹᱜᱤᱫ ᱛᱮ᱾ ᱢᱮᱱᱠᱷᱟᱱ ᱦᱚᱲ ᱠᱚ ᱞᱟᱹᱜᱤᱫ ᱛᱮ ᱦᱤᱡᱩᱜ ᱥᱮᱱᱚᱜ ᱱᱤᱛᱚᱜ ᱟᱹᱰᱤ ᱦᱟᱨᱠᱮᱛ ᱟᱠᱟᱱᱟ᱾ ᱱᱚᱣᱟ ᱨᱮ ᱡᱩᱫᱤ ᱧᱮᱞ ᱦᱩᱭᱩᱜ ᱠᱷᱟᱱ ᱫᱚ, ᱱᱚᱝᱠᱟᱱᱟᱜ ᱮᱴᱠᱮᱴᱚᱬᱮ ᱠᱷᱚᱱ ᱪᱮᱫ ᱞᱮᱠᱟ ᱴᱷᱟᱹᱣᱠᱟᱹ ᱥᱟᱺᱦᱤᱡ ᱛᱮ ᱥᱚᱞᱦᱮ ᱟᱨ ᱵᱟᱝ ᱡᱟᱭᱡᱩᱜᱽ ᱞᱟᱹᱜᱤᱫ ᱥᱚᱞᱦᱮᱜᱼᱟ, ᱚᱱᱟ ᱨᱮᱱᱟᱜ ᱠᱩᱨᱩᱢᱩᱴᱩ ᱥᱚᱨᱠᱟᱨ ᱦᱚᱸ ᱯᱟᱹᱣᱲᱤ ᱞᱟᱦᱟ ᱞᱟᱹᱠᱛᱤᱜ ᱠᱟᱱᱟ᱾ ᱢᱮᱱᱠᱷᱟᱱ ᱱᱚᱣᱟ ᱫᱟᱜ ᱡᱟᱹᱯᱩᱫ ᱛᱮ ᱱᱤᱛᱚᱜ ᱥᱟᱱᱟᱢ ᱦᱚᱲᱟᱜ ᱦᱟᱞᱚᱛ ᱜᱮ ᱵᱟᱹᱲᱤᱡ ᱟᱠᱟᱱᱟ᱾ ᱡᱟᱹᱥᱛᱤ ᱠᱟᱭᱛᱮ ᱱᱤᱭᱟᱹ ᱫᱷᱟᱣ ᱟᱥᱟᱢ ᱯᱚᱱᱚᱛ ᱠᱷᱚᱱ ᱡᱟᱦᱟᱸ ᱞᱮᱠᱟ ᱦᱤᱥᱟᱹᱵ ᱛᱮ ᱪᱤᱛᱟᱹᱨ ᱧᱮᱞᱚᱜ ᱠᱟᱱᱟ, 100 ᱠᱷᱚᱱ ᱦᱚᱸ ᱡᱟᱹᱥᱛᱤ ᱦᱚᱲ ᱜᱚᱡ ᱜᱩᱨ ᱟᱠᱟᱱᱟ ᱠᱚ᱾ ᱢᱮᱱᱠᱷᱟᱱ ᱠᱟᱛᱷᱟ ᱱᱚᱣᱟ ᱦᱚᱸ ᱦᱩᱭᱩᱜ ᱠᱟᱱᱟ, ᱡᱟᱦᱟᱸ ᱛᱤᱱᱟᱹᱜ ᱜᱮ ᱟᱹᱫᱤᱵᱟᱹᱥᱤ ᱴᱚᱴᱷᱟ ᱠᱚ ᱢᱮᱱᱟᱜ ᱟᱠᱟᱫᱼᱟ, ᱚᱱᱟ ᱠᱚᱨᱮᱱᱟᱜ ᱦᱟᱞᱚᱛ ᱦᱚᱸ ᱟᱹᱰᱤ ᱵᱟᱹᱲᱤᱡ ᱟᱠᱟᱱᱟ᱾ যে নামার থেকে উঁচা সেই কষ্ট, একা একা উঠা যায় না, বুঝছেন তো? এই চ্যাংড়াগুলো না থাকলে আমি উঠতেই পারতাম না, পড়ে যেমন সাঁতারে পড়ে যেতাম। কি করবেন? আর পিছনে চার পাঁচটা লোক ছিল, আমাকে হেল্প করছে। ᱟᱥᱟᱢ ᱯᱚᱱᱚᱛ ᱨᱮᱱᱟᱜ ᱦᱟᱭᱟᱨ ᱥᱮᱠᱮᱱᱰᱟᱨᱤ ᱥᱠᱩᱞ ᱨᱮᱱᱟᱜ ᱚᱨᱡᱚ ᱩᱪᱷᱟᱹᱱ ᱟᱠᱟᱱᱟ᱾ ᱟᱥᱟᱢ ᱦᱟᱭᱟᱨ ᱥᱮᱠᱮᱱᱰᱟᱨᱤ ᱮᱡᱩᱠᱮᱥᱚᱱ ᱠᱟᱣᱩᱱᱥᱤᱞ ᱢᱮᱱᱫᱚ AHSEC board ᱯᱟᱦᱴᱟ ᱥᱮᱱ ᱠᱷᱚᱱ ᱩᱪᱷᱟᱹᱱ ᱥᱚᱫᱚᱨ ᱟᱠᱟᱱ ᱱᱚᱣᱟ ᱚᱨᱡᱚ ᱨᱮ ᱧᱮᱞ ᱟᱠᱟᱱᱟ, ᱥᱟᱱᱛᱟᱲ ᱜᱟᱛᱟᱠ ᱨᱤᱱᱤᱡ ᱯᱨᱤᱥᱠᱤᱞᱟ ᱵᱮᱥᱨᱟ ᱧᱩᱛᱩᱢᱟᱱ ᱢᱤᱫ ᱠᱩᱲᱤ ᱜᱤᱫᱽᱨᱟᱹ 439 ᱱᱚᱢᱵᱚᱨ ᱮ ᱦᱟᱢᱮᱴ ᱟᱠᱟᱫᱼᱟ᱾ ᱟᱨ ᱱᱚᱣᱟ ᱡᱩᱫᱤ ᱧᱮᱞ ᱦᱩᱭᱩᱜ ᱠᱷᱟᱱ ᱫᱚ, ᱟᱨ ᱚᱱᱟ ᱥᱟᱶ ᱥᱟᱶᱛᱮ ᱯᱩᱭᱞᱩ ᱴᱷᱟᱶ ᱦᱚᱸᱭ ᱦᱟᱢᱮᱴ ᱟᱠᱟᱫᱼᱟ᱾ ᱩᱱᱤ ᱫᱚ ᱠᱚᱠᱨᱟᱡᱷᱟᱨ ᱦᱚᱱᱚᱛ ᱨᱮᱱᱟᱜ ᱮᱥᱴᱤᱭᱟᱱᱥ ᱥᱤᱱᱤᱭᱚᱨ ᱥᱮᱠᱮᱱᱰᱟᱨᱤ ᱥᱠᱩᱞ ᱨᱮ ᱯᱟᱲᱦᱟᱜ ᱠᱟᱱ ᱛᱟᱦᱮᱱᱮ, ᱚᱸᱰᱮ ᱠᱷᱚᱱ ᱜᱮ ᱟᱡ ᱮ ᱯᱟᱥ ᱟᱣᱩᱴ ᱟᱠᱟᱱᱟ᱾ ᱚᱱᱟ ᱠᱷᱟᱹᱛᱤᱨ ᱛᱮ ᱟᱠᱚᱣᱟᱜ ᱚᱲᱟᱜ ᱦᱚᱲ ᱠᱚ ᱛᱟᱞᱟᱨᱮ ᱨᱟᱹᱥᱠᱟᱹ ᱢᱟ ᱢᱮᱱᱟᱜ ᱟᱠᱟᱫ ᱜᱮᱭᱟ᱾ ᱟᱨ ᱚᱱᱟ ᱥᱟᱶ ᱥᱟᱶᱛᱮ ᱡᱩᱫᱤ ᱧᱮᱞ ᱦᱩᱭᱩᱜ ᱠᱷᱟᱱ ᱫᱚ, ᱱᱤᱛᱚᱜ ᱵᱷᱤᱛᱤᱨ ᱨᱮ ᱡᱟᱦᱟᱸ ᱛᱤᱱᱟᱹᱜ ᱱᱩᱠᱩ ᱟᱹᱛᱩ ᱨᱮᱱ ᱦᱚᱲ ᱦᱚᱸ ᱢᱮᱱᱟᱜ ᱠᱚᱣᱟ, ᱩᱱᱠᱩ ᱠᱚᱦᱚᱸ ᱱᱤᱛᱚᱜ ᱟᱠᱚᱣᱟᱜ ᱨᱟᱹᱥᱠᱟᱹ ᱥᱚᱫᱚᱨ ᱟᱠᱟᱫ ᱠᱚ᱾ ᱟᱨ ᱡᱟᱦᱟᱸ ᱥᱠᱩᱞ ᱨᱮ ᱯᱟᱲᱦᱟᱜ ᱠᱟᱱ ᱛᱟᱦᱮᱱᱮ, ᱩᱱᱠᱩ ᱦᱚᱲ ᱠᱚᱣᱟᱜ ᱦᱚᱸ ᱢᱮᱱ ᱞᱟᱦᱟ ᱠᱷᱚᱱ ᱟᱠᱚᱣᱟᱜ ᱟᱸᱥ ᱛᱟᱦᱮᱸ ᱠᱟᱱ ᱜᱮᱭᱟ, ᱡᱟᱦᱟᱸ ᱞᱮᱠᱟ ᱦᱤᱥᱟᱹᱵ ᱛᱮ ᱯᱨᱤᱥᱠᱤᱞᱟ ᱵᱮᱥᱨᱟᱭ ᱯᱟᱲᱦᱟᱜ ᱠᱟᱱ ᱛᱟᱦᱮᱸᱫ᱾ ᱟᱹᱰᱤ ᱨᱟᱹᱥᱠᱟᱹ ᱜᱤᱧ ᱵᱩᱡᱷᱟᱹᱣ ᱮᱫᱟ ᱡᱮ ᱛᱤᱦᱤᱧ ᱛᱤᱱᱟᱹᱜ ᱜᱮ ᱵᱟᱝᱢᱟ ᱛᱷᱚᱲᱟ ᱜᱮ ᱥᱮ ᱰᱷᱮᱨ ᱜᱤᱧ ᱠᱚᱥᱴᱚᱭᱮᱱᱟ, ᱛᱟᱣ ᱨᱮᱦᱚᱸ ᱱᱤᱭᱟᱹ ᱯᱷᱚᱞ ᱤᱧ ᱧᱟᱢ ᱠᱮᱫᱟ, ᱡᱟᱛᱮ ᱤᱧ ᱜᱚᱜᱚ ᱤᱧ ᱵᱟᱵᱟ ᱱᱤᱭᱟᱹᱛᱮ ᱤᱧ ᱨᱟᱹᱥᱠᱟᱹ ᱦᱚᱪᱚ ᱠᱤᱱ, ᱥᱮ ᱤᱧ ᱨᱮᱱ ᱥᱩᱨ ᱛᱟᱦᱮᱱ ᱠᱚ ᱚᱠᱚᱭ ᱠᱚ ᱤᱧ ᱞᱟᱹᱜᱤᱫ ᱠᱚ ᱠᱚᱭ ᱠᱮᱫᱟ ᱟᱨ ᱠᱚ ᱜᱚᱲᱚ ᱟᱹᱫᱤᱧᱟ ᱱᱤᱭᱟᱹ ᱤᱧᱟᱹᱜ ᱯᱟᱲᱦᱟᱜ ᱨᱮ ᱥᱮ ᱡᱤᱵᱚᱱ ᱨᱮ ᱞᱟᱦᱟ ᱪᱟᱞᱟᱜ ᱞᱟᱹᱜᱤᱫ᱾ ᱟᱭᱢᱟ ᱥᱟᱨᱦᱟᱣ ᱤᱧ ᱮᱢᱟ ᱠᱚ ᱠᱟᱱᱟ᱾ ᱟᱨ ᱵᱟᱹᱲᱛᱤ ᱠᱟᱭᱛᱮ ᱥᱮᱱᱴ ᱟᱱᱥ ᱨᱮᱱ ᱴᱤᱪᱟᱨᱥ ᱠᱚ, ᱯᱨᱤᱱᱥᱤᱯᱟᱞ ᱠᱚ ᱟᱨ ᱟᱞᱮᱨᱮᱱ ᱢᱟᱱᱚᱱᱤᱭᱚ ᱥᱤᱥᱴᱟᱨᱥ ᱠᱚ ᱢᱮᱱᱟᱜ ᱠᱚᱣᱟ, ᱚᱠᱚᱭ ᱡᱮ ᱟᱞᱮ ᱢᱳᱴᱤᱵᱷᱮᱴ ᱮᱫ ᱞᱮᱭᱟ ᱠᱚ ᱫᱤᱱᱟᱹᱢ ᱜᱮ, ᱩᱱᱠᱩ ᱦᱚᱸ ᱟᱭᱢᱟ ᱥᱟᱨᱦᱟᱣ ᱤᱧ ᱮᱢᱟ ᱠᱚ ᱠᱟᱱᱟ᱾ ᱡᱚᱛᱚ ᱦᱚᱲ ᱜᱮ ᱢᱤᱫ ᱫᱷᱚᱢ ᱨᱮᱠᱚ ᱯᱟᱥ, ᱚᱱᱟ ᱫᱚ ᱚᱞ ᱵᱟᱹᱱᱩᱜᱼᱟ᱾ ᱟᱢ ᱫᱚ ᱴᱨᱟᱭ ᱡᱟᱹᱨᱩᱲ ᱛᱟᱢᱟ, ᱟᱨᱦᱚᱸ ᱱᱤᱨᱟᱥ ᱵᱟᱝ ᱦᱩᱭᱩᱜ ᱡᱟᱹᱨᱩᱲᱟ᱾ ᱯᱷᱮᱞ ᱫᱚ ᱟᱢ ᱵᱟᱭ ᱢᱮᱱᱟ ᱡᱮ ᱟᱢ ᱫᱚ ᱢᱤᱫ ᱱᱚᱝᱠᱟᱱᱤᱡ ᱠᱟᱱᱟᱢ ᱥᱮ ᱦᱟᱝᱠᱟᱱᱤᱡ ᱠᱟᱱᱟᱢ ᱥᱮ ᱦᱟᱝᱠᱟᱢ ᱫᱟᱲᱮᱭᱟᱜᱼᱟ ᱥᱮ ᱱᱟᱝᱠᱟᱢ ᱫᱟᱲᱮᱭᱟᱜᱼᱟ᱾ ᱯᱷᱮᱞ ᱫᱚ, ᱯᱷᱮᱞ ᱦᱩᱭᱩᱜ ᱫᱚ ᱵᱟᱹᱲᱤᱡ ᱠᱟᱛᱷᱟ ᱵᱟᱝ ᱠᱟᱱᱟ᱾ ᱟᱭᱢᱟ ᱜᱮᱠᱚ ᱯᱷᱮᱞᱟ ᱟᱨ ᱠᱚ ᱱᱟᱨᱵᱷᱟᱥᱚᱜᱼᱟ᱾ ᱤᱥᱟᱹᱱ ᱱᱤᱭᱟᱹᱧ ᱢᱮᱱᱫᱟ, ᱟᱯᱮᱨᱮᱱ ᱥᱤᱱᱤᱭᱟᱨᱥ ᱟᱨ ᱡᱩᱱᱤᱭᱟᱨᱥ ᱠᱚ ᱡᱟᱦᱟᱸᱭ ᱜᱮ ᱢᱮᱱᱟᱜ ᱠᱚ, ᱡᱟᱛᱮ ᱯᱮ ᱠᱩᱞᱤ ᱫᱟᱲᱮᱭᱟᱠᱚ ᱪᱮᱫ ᱞᱮᱠᱟᱛᱮ ᱞᱟᱦᱟ ᱫᱟᱲᱮᱭᱟᱜ ᱠᱟᱱᱟ ᱠᱚ ᱟᱨ ᱜᱚᱲᱚ ᱡᱮᱢᱚᱱ ᱯᱮ ᱧᱟᱢ᱾ ᱟᱨ ᱱᱤᱭᱟᱹ ᱦᱚᱸ ᱱᱮᱦᱚᱨ ᱛᱟᱦᱮᱸᱭᱮᱱᱟ ᱡᱮ ᱛᱤᱱᱟᱹᱜ ᱜᱮ ᱯᱮᱨᱮᱱᱴᱥ ᱥᱮ ᱜᱟᱨᱡᱮᱱᱥ ᱯᱮ ᱦᱟᱨᱟᱭᱮᱫ ᱠᱚ ᱜᱤᱫᱽᱨᱟᱹ ᱠᱚ, ᱯᱷᱮᱞᱮᱫ ᱠᱟᱱ ᱨᱮᱦᱚᱸ ᱠᱚ ᱢᱳᱴᱤᱵᱷᱮᱴ ᱠᱚᱯᱮ᱾ ᱛᱮᱦᱮᱧᱟᱜ ᱫᱤᱱ ᱨᱮ ᱟᱹᱰᱤ ᱨᱟᱹᱥᱠᱟᱹᱧ ᱟᱹᱭᱠᱟᱹᱣᱮᱫ ᱠᱟᱱᱟ, ᱮᱱᱛᱮᱫ ᱪᱚᱴᱨᱮᱱ ᱥᱤᱨᱡᱟᱹᱣ ᱜᱚᱲᱚ ᱛᱮ ᱟᱨ ᱤᱧᱨᱮᱱ ᱵᱤᱴᱤᱭᱟᱜ ᱠᱩᱨᱩᱢᱩᱴᱩ ᱛᱮ ᱟᱭᱟᱜ ᱚᱠᱟᱴᱟᱜ ᱡᱚ ᱧᱟᱢ ᱡᱟᱹᱨᱩᱲ ᱛᱟᱦᱮᱸ ᱠᱟᱱ, ᱢᱚᱡᱽ ᱡᱚ ᱥᱮ ᱦᱟᱭᱟᱨ ᱥᱮᱠᱮᱱᱰᱟᱨᱤ ᱨᱮᱱᱟᱜ ᱚᱠᱟᱴᱟᱜ ᱢᱚᱡᱽ ᱨᱮᱡᱟᱞᱴ, ᱛᱮᱦᱮᱧ ᱚᱱᱟᱧ ᱧᱟᱢ ᱠᱮᱫᱟ᱾ ᱚᱱᱟ ᱤᱭᱟᱹᱛᱮ ᱤᱧ ᱥᱟᱶᱛᱮ ᱟᱞᱮ ᱜᱷᱟᱨᱚᱸᱡᱽ ᱨᱮᱱ ᱡᱚᱛᱚ ᱞᱮ ᱨᱟᱹᱥᱠᱟᱹᱜ ᱠᱟᱱᱟ, ᱥᱚᱸᱜᱮ ᱛᱮ ᱤᱧ ᱨᱮᱱ ᱜᱟᱛᱮ ᱠᱚᱦᱚᱸ᱾ ᱵᱤᱥᱮᱥ ᱠᱟᱭᱛᱮ ᱱᱩᱭ ᱯᱨᱤᱥᱠᱤᱞᱟ ᱨᱮᱱ ᱜᱟᱛᱮ ᱠᱩᱲᱤ ᱠᱚ, ᱥᱚᱸᱜᱮ ᱛᱮ ᱚᱱᱟ ᱥᱮᱱᱴ ᱟᱱᱥ ᱠᱚᱞᱮᱡᱽ ᱨᱮᱱ ᱡᱚᱛᱚ ᱢᱟᱪᱮᱫ ᱠᱚ ᱥᱮ ᱢᱟᱦᱟᱥᱚᱭ ᱠᱚ ᱛᱤᱱᱟᱹᱜ ᱢᱮᱱᱟᱜ ᱠᱚ, ᱤᱧ ᱥᱮᱫ ᱠᱷᱚᱱ ᱟᱹᱰᱤ ᱟᱭᱢᱟ ᱟᱭᱢᱟ ᱥᱟᱨᱦᱟᱣ ᱟᱨ ᱢᱟᱱᱚᱛ ᱡᱚᱦᱟᱨ ᱤᱧ ᱮᱢᱟ ᱠᱚ ᱠᱟᱱᱟ᱾ ᱮᱱᱛᱮᱫ ᱛᱮᱦᱮᱧᱟᱜ ᱫᱤᱱ ᱨᱮ, ᱱᱚᱣᱟ ᱪᱮᱪᱮᱫ ᱟᱜ ᱫᱤᱱ ᱨᱮ ᱥᱮ ᱪᱮᱪᱮᱫ ᱚᱠᱛᱮ ᱨᱮ ᱩᱱᱠᱩ ᱟᱡᱨᱮᱱ ᱜᱟᱛᱮ ᱠᱩᱲᱤ ᱠᱚᱴᱷᱮᱱ, ᱟᱡᱨᱮᱱ ᱢᱟᱦᱟᱥᱚᱭ ᱪᱮᱪᱮᱫ ᱫᱟᱹᱭ ᱠᱚᱴᱷᱮᱱ ᱟᱹᱰᱤ ᱟᱭᱢᱟ ᱦᱩᱫᱤᱥ ᱩᱥᱠᱩᱨ ᱜᱚᱲᱚᱭ ᱧᱟᱢ ᱠᱮᱫ ᱧᱩᱛᱩᱢ ᱛᱮ᱾ ᱟᱥᱟᱢ ᱨᱮ ᱡᱟᱦᱟᱸ ᱞᱮᱠᱟ ᱦᱤᱥᱟᱹᱵ ᱛᱮ ᱚᱨᱡᱚ ᱩᱪᱷᱟᱹᱱ ᱟᱠᱟᱱᱟ, ᱠᱤᱪᱷᱩ ᱫᱤᱱ ᱞᱟᱦᱟᱨᱮ ᱡᱷᱟᱲᱠᱷᱚᱸᱰ ᱯᱚᱱᱚᱛ ᱨᱮᱦᱚᱸ ᱩᱪᱷᱟᱹᱱ ᱞᱮᱱ ᱛᱟᱦᱮᱱ JSC board ᱨᱮᱱᱟᱜ ᱢᱮᱴᱨᱤᱠ ᱨᱮᱱᱟᱜ ᱚᱨᱡᱚ᱾ ᱟᱨ ᱱᱚᱣᱟ ᱵᱷᱤᱛᱤᱨ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱯᱟᱹᱴᱷᱩᱣᱟᱹ ᱠᱚ ᱱᱟᱯᱟᱭ ᱢᱟᱨᱠ ᱠᱚ ᱦᱟᱢᱮᱴ ᱟᱠᱟᱫᱼᱟ, ᱩᱱᱠᱩ ᱠᱚ ᱛᱮᱦᱮᱧ ᱡᱷᱟᱲᱠᱷᱚᱸᱰ ᱯᱚᱱᱚᱛ ᱨᱮᱱᱟᱜ ᱡᱟᱦᱟᱸ ᱤᱥᱴ ᱥᱤᱝᱵᱷᱩᱢ ᱦᱚᱱᱚᱛ ᱢᱮᱱᱟᱜ ᱟᱠᱟᱫᱼᱟ, ᱢᱮᱱᱫᱚ ᱜᱳᱲᱟᱵᱟᱱᱫᱷᱟ ᱴᱚᱴᱷᱟ ᱨᱤᱱ ᱡᱟᱦᱟᱸ ᱛᱤᱱᱟᱹᱜ ᱜᱮ ᱵᱮᱥ ᱚᱨᱡᱚ ᱠᱚ ᱦᱟᱢᱮᱴ ᱟᱠᱟᱫᱼᱟ, ᱩᱱᱠᱩ ᱠᱚ ᱚᱸᱰᱮᱱᱤᱡ ᱡᱤᱞᱟ ᱯᱚᱨᱤᱥᱚᱫ ᱥᱤᱵᱽᱱᱟᱛᱷ ᱢᱟᱱᱰᱤ ᱩᱱᱤ ᱢᱟᱹᱱ ᱮ ᱪᱟᱞ ᱟᱠᱟᱫ ᱠᱚᱣᱟ᱾ ᱢᱤᱫ ᱞᱮᱠᱟᱛᱮ ᱠᱚᱞᱮᱡᱽ ᱨᱮᱱᱟᱜ ᱡᱟᱦᱟᱸ ᱵᱮᱜᱽ ᱢᱮᱱᱟᱜ ᱟᱠᱟᱫᱼᱟ, ᱚᱱᱟᱭ ᱪᱟᱞ ᱟᱠᱟᱫ ᱠᱚᱣᱟ ᱟᱨ ᱚᱱᱟ ᱥᱟᱶᱛᱮ ᱜᱚᱲᱚ ᱥᱚᱯᱚᱦᱚᱫ ᱦᱚᱸᱭ ᱪᱟᱞ ᱟᱠᱟᱫ ᱠᱚᱣᱟ᱾ ᱟᱨ ᱱᱚᱣᱟ ᱡᱩᱫᱤ ᱧᱮᱞ ᱦᱩᱭᱩᱜ ᱠᱷᱟᱱ, ᱯᱟᱹᱴᱷᱩᱣᱟᱹ ᱠᱚ ᱪᱮᱫ ᱞᱮᱠᱟ ᱦᱤᱥᱟᱹᱵ ᱛᱮ ᱞᱟᱦᱟ ᱥᱮᱫ ᱨᱮᱱᱟᱜ ᱯᱟᱲᱦᱟᱣ ᱛᱚᱸᱜᱮ ᱠᱚ ᱫᱚᱦᱚ ᱫᱟᱲᱮᱭᱟᱜᱼᱟ, ᱟᱨ ᱡᱩᱫᱤ ᱡᱟᱦᱟᱸ ᱞᱮᱠᱟᱱᱟᱜ ᱮᱴᱠᱮᱴᱚᱬᱮ ᱦᱩᱭᱩᱜᱼᱟ, ᱩᱱᱠᱩ ᱚᱱᱟ ᱚᱠᱛᱚ ᱨᱮᱦᱚᱸ ᱜᱚᱲᱚ ᱟᱠᱚᱣᱟᱭ ᱢᱮᱱᱛᱮ ᱦᱚᱸ ᱢᱮᱱ ᱡᱤᱞᱟ ᱯᱚᱨᱤᱥᱚᱫ ᱜᱚᱢᱠᱮ ᱦᱟᱸᱜ᱾ ᱟᱨ ᱡᱩᱫᱤ ᱢᱮᱱ ᱦᱩᱭᱩᱜ ᱠᱷᱟᱱ ᱫᱚ, ᱱᱩᱠᱩ ᱠᱚ ᱢᱩᱫᱽᱨᱮ ᱠᱤᱪᱷᱩ ᱜᱟᱱ ᱯᱟᱹᱴᱷᱩᱣᱟᱹ ᱠᱚ ᱛᱟᱦᱮᱸ ᱠᱟᱱ ᱛᱟᱦᱮᱸᱱ, ᱢᱮᱱᱫᱚ ᱯᱷᱟᱹᱜᱩᱨᱟᱢ ᱢᱟᱦᱟᱞᱤ, ᱚᱱᱟ ᱥᱟᱶᱛᱮ ᱵᱤᱠᱟᱥ ᱢᱟᱦᱟᱞᱤ, ᱥᱤᱵ ᱥᱚᱝᱠᱚᱨ ᱦᱟᱸᱥᱫᱟ, ᱱᱩᱠᱩ ᱥᱟᱶ ᱥᱟᱶᱛᱮ ᱟᱨ ᱮᱴᱟᱜ ᱯᱟᱹᱴᱷᱩᱣᱟᱹ ᱠᱚᱦᱚᱸ ᱠᱚ ᱛᱟᱦᱮᱸ ᱠᱟᱱ ᱛᱟᱦᱮᱸᱱ, ᱡᱟᱦᱟᱸᱭ ᱫᱚ ᱥᱠᱩᱞ ᱵᱮᱜᱽ ᱥᱟᱶᱛᱮ ᱢᱟᱹᱱ ᱦᱚᱸᱠᱚ ᱪᱟᱞᱟᱫ ᱠᱚ ᱛᱟᱦᱮᱸᱱ᱾ ᱜᱳᱲᱟᱵᱟᱱᱫᱷᱟ ᱯᱨᱚᱠᱷᱚᱸᱰ ᱨᱮ ᱢᱟᱫᱽᱫᱷᱚᱢᱤᱠ ᱯᱚᱨᱤᱠᱠᱷᱟ ᱨᱮ ᱯᱟᱥ ᱟᱠᱟᱫ ᱵᱟᱹᱵᱩ ᱜᱤᱫᱽᱨᱟᱹ ᱠᱚ ᱛᱮᱦᱮᱧ ᱠᱷᱩᱥᱤᱛᱮ ᱯᱨᱚᱠᱷᱚᱸᱰ ᱴᱚᱯᱟᱨ, ᱯᱨᱚᱛᱷᱚᱢ ᱴᱚᱯᱟᱨ ᱫᱚ ᱦᱩᱭᱩᱜ ᱠᱟᱱᱟ ᱯᱷᱟᱹᱜᱩᱨᱟᱢ ᱢᱟᱦᱞᱤ, 95% ᱢᱮᱱᱟᱜ ᱛᱟᱭᱟ᱾ ᱵᱟᱵᱟ ᱧᱩᱛᱩᱢ ᱡᱷᱚᱨᱮ ᱢᱟᱦᱞᱤ, ᱟᱹᱛᱩ ᱵᱟᱹᱞᱤᱡᱩᱲᱤ᱾ ᱥᱮᱠᱮᱱᱰ ᱴᱚᱯᱟᱨ ᱵᱤᱠᱟᱥ ᱢᱟᱦᱞᱤ, 92.6%, ᱟᱹᱛᱩ ᱫᱚ ᱪᱟᱠᱥᱚᱞ, ᱵᱟᱵᱟ ᱧᱩᱛᱩᱢ ᱠᱟᱱᱦᱟᱹᱭᱞᱟᱞ ᱢᱟᱦᱞᱤ᱾ ᱠᱚᱞᱮᱡᱽ ᱵᱮᱜᱽ ᱮᱢ ᱠᱟᱛᱮ ᱞᱤᱧ ᱥᱚᱢᱢᱟᱱᱤᱛ ᱠᱮᱫ ᱠᱚᱣᱟ᱾ ᱟᱨᱞᱤᱧ ᱢᱮᱛᱟ ᱠᱚ ᱠᱟᱱᱟ, ᱚᱞ ᱯᱟᱲᱦᱟᱣ ᱵᱚᱱ ᱥᱮᱬᱟᱭᱟ ᱟᱨ ᱟᱹᱛᱩ ᱫᱤᱥᱚᱢ ᱨᱮᱱᱟᱜ ᱢᱟᱨᱥᱟᱞ ᱟᱵᱚᱱ ᱟᱨ ᱟᱹᱛᱩ ᱫᱤᱥᱚᱢ ᱨᱮᱱ ᱦᱚᱲ ᱵᱚ ᱵᱩᱡᱷᱟᱹᱣ ᱠᱚᱣᱟ ᱡᱮ ᱚᱞ ᱯᱟᱲᱦᱟᱣ ᱞᱮᱱᱠᱷᱟᱱ ᱟᱹᱛᱩ ᱫᱤᱥᱚᱢ ᱦᱚᱸ ᱢᱟᱨᱥᱟᱞᱚᱜᱼᱟ, ᱚᱱᱟ ᱥᱟᱶᱛᱮ ᱨᱟᱡᱽ ᱨᱮᱱᱟᱜ ᱦᱚᱸ ᱟᱵᱚᱣᱟᱜ ᱡᱟᱦᱟᱱᱟᱜ ᱜᱮ ᱚᱥᱩᱵᱤᱫᱷᱟ, ᱫᱩᱠ ᱛᱟᱠᱞᱤᱯ ᱵᱚ ᱵᱟᱲᱟᱭ ᱫᱟᱲᱮᱭᱟᱜᱼᱟ, ᱚᱱᱟ ᱥᱟᱶ ᱥᱟᱶᱛᱮ ᱠᱮᱱᱫᱨᱤᱭᱚ ᱨᱮᱱᱟᱜ ᱦᱚᱸ ᱫᱩᱠ ᱵᱤᱯᱚᱫ ᱵᱚ ᱵᱟᱲᱟᱭ ᱫᱟᱲᱮᱭᱟᱜᱼᱟ᱾ ᱟᱨ ᱚᱱᱟ ᱵᱟᱲᱟᱭ ᱥᱟᱶᱛᱮ ᱟᱹᱛᱩ ᱫᱤᱥᱚᱢ ᱨᱮ ᱠᱟᱞᱪᱟᱨ ᱟᱵᱚᱱ ᱡᱮ ᱟᱵᱚᱣᱟᱜ ᱨᱟᱡᱽ ᱨᱮ ᱱᱚᱣᱟ ᱥᱚᱢᱚᱥᱥᱟ ᱢᱮᱱᱟᱜᱼᱟ, ᱱᱚᱝᱠᱟ ᱵᱚᱱ ᱠᱟᱹᱢᱤᱭᱟ, ᱮᱱᱠᱷᱟᱱ ᱟᱵᱚ ᱱᱚᱣᱟ ᱥᱚᱢᱚᱥᱥᱟ ᱥᱚᱢᱟᱫᱷᱟᱱᱚᱜᱼᱟ᱾ ᱚᱱᱟ ᱛᱮᱞᱤᱧ ᱢᱮᱛᱟᱣᱟᱠᱚ ᱠᱟᱱᱟ ᱡᱮ ᱟᱹᱰᱤ ᱱᱟᱯᱟᱭ ᱛᱮ ᱟᱨᱦᱚᱸ ᱢᱟᱲᱟᱝ ᱥᱮᱫ ᱱᱚᱝᱠᱟ ᱜᱮ ᱢᱟᱨᱥᱟᱞ ᱰᱟᱦᱟᱨ ᱫᱚᱦᱚᱭ ᱛᱟᱵᱚᱱ ᱯᱮ᱾ ᱳᱰᱤᱥᱟ ᱯᱚᱱᱚᱛ ᱨᱮᱱᱟᱜ ᱢᱚᱭᱩᱨᱵᱷᱚᱸᱡᱽ ᱦᱚᱱᱚᱛ ᱨᱮᱭᱟᱜ ᱵᱮᱪᱱᱚᱴᱤ ᱵᱞᱚᱠ ᱨᱮᱱᱟᱜ ᱥᱚᱦᱤᱫ ᱵᱷᱚᱵᱚᱱ ᱨᱮ ᱢᱤᱫᱴᱟᱝ ᱫᱩᱯᱲᱩᱵ ᱦᱩᱭ ᱥᱟᱹᱛ ᱟᱠᱟᱱᱟ᱾ ᱢᱟᱹᱡᱷᱤ ᱯᱟᱨᱜᱟᱱᱟ ᱢᱟᱦᱚᱞ ᱨᱮᱱᱟᱜ ᱳᱰᱤᱥᱟ ᱪᱟᱸᱜᱟ ᱯᱟᱦᱴᱟ ᱥᱮᱱ ᱠᱷᱚᱱ ᱱᱚᱣᱟ ᱠᱩᱨᱩᱢᱩᱴᱩ ᱦᱩᱭ ᱞᱮᱱ ᱛᱟᱦᱮᱸᱫ ᱟᱨ ᱱᱚᱣᱟ ᱠᱟᱹᱢᱤ ᱦᱚᱨᱟ ᱥᱟᱹᱦᱤ ᱡᱩᱦᱤ ᱞᱮᱱ ᱛᱟᱦᱮᱸᱫ᱾ ᱱᱚᱣᱟ ᱨᱮ ᱟᱹᱜᱩᱣᱟᱹᱱ ᱠᱚ ᱥᱮᱴᱮᱨ ᱞᱮᱱ ᱛᱟᱦᱮᱸᱱ ᱠᱚ ᱚᱱᱟ ᱥᱩᱨ ᱥᱩᱯᱩᱨ ᱴᱚᱴᱷᱟ ᱨᱮᱱ᱾ ᱚᱱᱟ ᱥᱟᱶᱛᱮ ᱳᱰᱤᱥᱟ ᱥᱚᱨᱠᱟᱨ ᱪᱮᱫ ᱞᱮᱠᱟ ᱦᱤᱥᱟᱹᱵ ᱛᱮ ᱟᱠᱚᱣᱟᱜ ᱠᱟᱛᱷᱟ ᱠᱚ ᱟᱸᱡᱚᱢ ᱦᱚᱪᱚᱭᱟ, ᱚᱱᱟ ᱤᱫᱤ ᱠᱟᱛᱮ ᱠᱚ ᱜᱟᱯᱟᱞᱢᱟᱨᱟᱣ ᱞᱮᱱ ᱛᱟᱦᱮᱸᱫ᱾ ᱱᱚᱣᱟ ᱜᱟᱯᱟᱞᱢᱟᱨᱟᱣ ᱨᱮᱱᱟᱜ ᱡᱟᱦᱟᱸ ᱥᱟᱛᱟᱢ ᱠᱚ ᱛᱟᱦᱮᱸ ᱠᱟᱱᱟ, ᱚᱱᱟ ᱠᱚ ᱢᱩᱫᱽᱨᱮ ᱛᱟᱦᱮᱸ ᱠᱟᱱ ᱛᱟᱦᱮᱸᱫ ᱡᱟᱦᱟᱸ ᱞᱮᱠᱟᱱᱟᱜ ᱥᱩᱵᱤᱥᱛᱟ ᱠᱚ ᱞᱟᱹᱠᱛᱤᱜ ᱠᱟᱱᱟ, ᱚᱱᱟ ᱠᱚ ᱱᱤᱛᱚᱜ ᱳᱰᱤᱥᱟ ᱯᱚᱱᱚᱛ ᱥᱚᱨᱠᱟᱨ ᱚᱸᱰᱮ ᱨᱤᱱ ᱦᱚᱲ ᱠᱚ ᱵᱟᱭ ᱮᱢ ᱟᱠᱟᱫ ᱠᱚᱣᱟ᱾ ᱱᱚᱣᱟ ᱠᱷᱟᱹᱛᱤᱨ ᱛᱮ ᱟᱹᱰᱤᱜᱟᱱ ᱮᱴᱠᱮᱴᱚᱬᱮ ᱨᱮᱦᱚᱸ ᱢᱮᱱᱟᱜ ᱟᱠᱟᱫ ᱠᱚᱣᱟ ᱟᱨ ᱥᱟᱱᱟᱢ ᱦᱚᱲ ᱴᱷᱮᱱ ᱥᱩᱵᱤᱫᱷᱟ ᱵᱟᱝ ᱥᱮᱴᱮᱨ ᱫᱟᱲᱮᱭᱟᱜ ᱠᱟᱱ ᱠᱷᱟᱹᱛᱤᱨ ᱛᱮ ᱟᱠᱚ ᱩᱛᱱᱟᱹᱣ ᱰᱟᱦᱟᱨ ᱨᱮ ᱵᱟᱠᱚ ᱥᱮᱞᱮᱫ ᱫᱟᱲᱮᱭᱟᱜ ᱠᱟᱱᱟ᱾ ᱱᱚᱣᱟ ᱠᱚ ᱦᱟᱯᱮᱱ ᱫᱤᱱ ᱨᱮ ᱪᱮᱫ ᱞᱮᱠᱟ ᱦᱤᱥᱟᱹᱵ ᱛᱮ ᱥᱚᱞᱦᱮ ᱦᱩᱭᱩᱜᱼᱟ, ᱚᱱᱟ ᱠᱷᱟᱹᱛᱤᱨ ᱛᱮ ᱴᱷᱟᱹᱣᱠᱟᱹ ᱥᱟᱺᱦᱤᱡ ᱠᱚ ᱜᱟᱯᱟᱞᱢᱟᱨᱟᱣ ᱞᱮᱱᱟ ᱟᱨ ᱱᱚᱣᱟ ᱠᱟᱛᱷᱟ ᱠᱚ ᱟᱸᱡᱚᱢ ᱦᱚᱪᱚ ᱞᱟᱹᱜᱤᱫ ᱛᱮ ᱳᱰᱤᱥᱟ ᱥᱚᱨᱠᱟᱨ ᱴᱷᱮᱱ ᱟᱠᱚ ᱫᱟᱹᱵᱤ ᱛᱟᱞᱟ ᱛᱮᱠᱚ ᱟᱠᱚᱣᱟᱜ ᱠᱟᱛᱷᱟ ᱠᱚ ᱥᱚᱫᱚᱨᱟ ᱢᱮᱱᱛᱮ ᱦᱚᱸᱠᱚ ᱞᱟᱹᱭᱮᱫ ᱛᱟᱦᱮᱸᱱ ᱟᱨ ᱫᱷᱤᱱᱟᱹᱝ ᱵᱮᱲᱟ ᱨᱮ ᱟᱠᱚ ᱦᱩᱞᱥᱟᱹᱭᱟᱠᱚ ᱢᱮᱱᱛᱮ ᱦᱚᱸᱠᱚ ᱞᱟᱹᱭ ᱥᱚᱫᱚᱨᱮᱫ ᱛᱟᱦᱮᱸᱱ᱾ ᱡᱟᱦᱟᱸ ᱤᱭᱟᱹ ᱱᱟᱦᱟᱜ ᱦᱩᱞ ᱦᱩᱭᱩᱜᱼᱟ 30 ᱛᱟᱹᱨᱤᱠᱷ, ᱚᱱᱟ ᱵᱟᱠᱷᱨᱟ ᱛᱮ ᱱᱟᱦᱟᱜ ᱫᱩᱯᱲᱩᱵ ᱦᱩᱭ ᱠᱟᱱᱟ᱾ ᱚᱱᱟ ᱠᱚ ᱡᱮ ᱟᱵᱚ ᱳᱰᱤᱥᱟ ᱥᱚᱨᱠᱟᱨ ᱡᱮ ᱟᱵᱚ ᱚᱱᱟ ᱟᱹᱫᱤᱵᱟᱹᱥᱤ ᱢᱟᱱᱮ ᱚᱞ ᱪᱤᱠᱤ ᱵᱟᱠᱷᱨᱟ ᱜᱚᱨᱢᱮᱱᱴ ᱵᱟᱭ ᱮᱢᱟ ᱵᱚᱱ ᱠᱟᱱᱟ, ᱚᱱᱟ ᱞᱟᱹᱜᱤᱫ ᱛᱮ ᱫᱚᱦᱚ ᱠᱟᱜᱼᱟ᱾ ᱟᱨ ᱚᱱᱟ ᱥᱟᱶᱛᱮ ᱟᱵᱚ ᱱᱚᱣᱟ ᱥᱟᱨᱱᱟ ᱫᱷᱚᱨᱚᱢ ᱚᱱᱟ ᱠᱳᱰ ᱟᱵᱚ ᱠᱮᱱᱫᱨᱚ ᱥᱚᱨᱠᱟᱨ ᱴᱷᱮᱱᱮ ᱥᱮᱴᱮᱨᱚᱜ ᱢᱟ, ᱚᱱᱟ ᱞᱟᱹᱜᱤᱫ ᱚᱱᱟ᱾ ᱛᱮᱦᱮᱧ ᱱᱚᱣᱟ ᱢᱤᱴᱤᱝ ᱫᱚ ᱫᱟᱨᱟᱭ ᱠᱟᱱ ᱱᱚᱜᱼᱚᱭ ᱥᱤᱫᱚ ᱠᱟᱹᱱᱦᱩ ᱦᱩᱞ ᱢᱟᱦᱟ ᱡᱟᱦᱟᱸ 30 ᱡᱩᱱ ᱦᱤᱞᱳᱜ ᱦᱟᱸᱜ ᱦᱩᱭᱩᱜ ᱠᱟᱱᱟ, ᱚᱱᱟ ᱞᱟᱹᱜᱤᱫ ᱜᱮ ᱱᱚᱣᱟ ᱢᱤᱴᱤᱝ ᱞᱮ ᱥᱟᱯᱲᱟᱣ ᱟᱠᱟᱫᱼᱟ᱾ ᱡᱮ ᱤᱱᱟᱹ ᱦᱤᱞᱳᱜ ᱟᱞᱮ ᱟᱹᱫᱤᱵᱟᱹᱥᱤ ᱠᱚ ᱚᱱᱟ ᱦᱩᱞ ᱢᱟᱦᱟ ᱨᱮ ᱢᱤᱫᱴᱤᱡ ᱥᱚᱯᱚᱛ ᱞᱮ ᱦᱟᱛᱟᱣᱟ, ᱵᱟᱝᱢᱟ ᱵᱷᱟᱨᱚᱛ ᱥᱚᱨᱠᱟᱨ ᱟᱞᱮᱭᱟᱜ ᱨᱚᱲ, ᱟᱞᱮᱭᱟᱜ ᱚᱞ ᱪᱤᱠᱤ ᱵᱟᱭ ᱵᱟᱛᱟᱣᱮᱫᱼᱟ ᱟᱨ ᱩᱰᱤᱥᱟ ᱥᱚᱨᱠᱟᱨ ᱱᱚᱣᱟ ᱟᱞᱮ ᱢᱟᱱᱱᱚᱛᱟ ᱵᱟᱭ ᱮᱢᱟᱜ ᱠᱟᱱ ᱛᱟᱞᱮᱭᱟ᱾ ᱚᱱᱟ ᱠᱷᱟᱹᱛᱤᱨ ᱜᱮ ᱤᱱᱟᱹ ᱦᱤᱞᱳᱜ ᱚᱱᱟ ᱦᱩᱞ ᱢᱟᱦᱟ ᱨᱮ ᱠᱚᱞᱮᱠᱴᱚᱨ ᱥᱟᱢᱟᱝ ᱨᱮ ᱚᱱᱟ ᱫᱟᱹᱵᱤ ᱞᱮ ᱥᱟᱢᱟᱝᱟ᱾ ᱟᱨ ᱚᱱᱟ ᱥᱟᱶᱛᱮ ᱱᱚᱜᱼᱚᱭ ᱥᱟᱱᱛᱟᱲᱤ ᱡᱟᱦᱟᱸ ᱥᱟᱨᱱᱟ ᱫᱷᱚᱨᱚᱢ ᱠᱳᱰ, ᱚᱱᱟ ᱵᱟᱭ ᱮᱢᱟᱞᱮ ᱠᱟᱱᱟ, ᱚᱱᱟ ᱠᱷᱟᱹᱛᱤᱨ ᱚᱱᱟ ᱦᱚᱸ ᱫᱟᱹᱵᱤ ᱛᱟᱦᱮᱱ ᱠᱟᱱᱟ᱾ ᱚᱱᱟ ᱥᱟᱶᱛᱮ ᱟᱞᱮᱭᱟᱜ ᱡᱟᱹᱛᱤ ᱯᱟᱹᱨᱥᱤ ᱵᱟᱧᱪᱟᱣ ᱵᱟᱧᱪᱟᱣ ᱞᱟᱹᱜᱤᱫ ᱟᱞᱮ ᱥᱚᱨᱠᱟᱨ ᱫᱟᱹᱵᱤ ᱞᱮ ᱫᱚᱦᱚᱭ ᱞᱟᱹᱜᱤᱫ, ᱚᱱᱟᱛᱮ ᱛᱮᱦᱮᱧ ᱱᱚᱣᱟ ᱢᱤᱫᱩᱱ ᱞᱮ ᱥᱟᱯᱲᱟᱣ ᱠᱮᱜᱼᱟ ᱱᱚᱣᱟ ᱵᱮᱛᱚᱱᱴᱤ ᱠᱚᱞᱭᱟᱬ ᱢᱚᱱᱰᱚᱯ ᱨᱮ᱾ ᱱᱚᱣᱟ ᱦᱟᱞᱚᱛ ᱟᱥᱟᱢ ᱨᱮᱱᱟᱜ ᱢᱮᱱᱟᱜ ᱟᱠᱟᱫᱼᱟ, ᱢᱮᱱᱠᱷᱟᱱ ᱟᱨ ᱢᱤᱫᱴᱟᱝ ᱪᱤᱛᱟᱹᱨ ᱡᱟᱦᱟᱸ ᱦᱤᱡᱩᱜ ᱠᱟᱱᱟ ᱳᱭᱮᱥᱴ ᱵᱮᱝᱜᱚᱞ ᱠᱷᱚᱱ, ᱚᱱᱟ ᱧᱮᱞ ᱞᱮᱠᱷᱟᱱ ᱦᱚᱸ ᱦᱟᱦᱟᱲᱟ ᱵᱩᱡᱷᱟᱹᱜᱼᱟ᱾ ᱢᱮᱱᱠᱷᱟᱱ ᱡᱟᱦᱟᱸ ᱞᱮᱠᱟ ᱦᱤᱥᱟᱹᱵ ᱛᱮ ᱟᱹᱛᱩ ᱦᱚᱲ ᱠᱚ ᱠᱩᱨᱩᱢᱩᱴᱩ ᱟᱠᱟᱫᱼᱟ ᱰᱟᱦᱟᱨ ᱵᱮᱱᱟᱣ ᱨᱮᱱᱟᱜ, ᱚᱱᱟ ᱟᱹᱰᱤ ᱥᱟᱨᱦᱟᱣ ᱨᱮᱱᱟᱜ ᱠᱟᱹᱢᱤ ᱠᱟᱱᱟ᱾ ᱥᱚᱨᱠᱟᱨ ᱴᱷᱮᱱ ᱟᱭᱢᱟ ᱫᱷᱟᱣ ᱟᱨᱫᱟᱥ ᱠᱚ ᱫᱚᱦᱚ ᱞᱮᱫ ᱛᱟᱦᱮᱸᱱ, ᱢᱮᱱᱠᱷᱟᱱ ᱥᱚᱨᱠᱟᱨ ᱟᱠᱚᱣᱟᱜ ᱠᱟᱛᱷᱟ ᱵᱟᱭ ᱟᱸᱡᱚᱢ ᱞᱮᱫᱼᱟ᱾ ᱚᱱᱟ ᱛᱟᱭᱚᱢ ᱛᱮ ᱵᱟᱸᱠᱩᱲᱟ ᱡᱚᱝᱜᱚᱞ ᱢᱚᱦᱚᱞ ᱨᱮᱱ ᱟᱹᱫᱤᱵᱟᱹᱥᱤ ᱠᱚ ᱟᱠᱚ ᱱᱤᱡᱮ ᱛᱮᱜᱮ ᱠᱩᱰᱤ, ᱱᱤᱡᱮ ᱛᱮᱜᱮ ᱡᱷᱚᱞᱟ ᱨᱟᱠᱟᱵ ᱠᱟᱛᱮ, ᱱᱤᱡᱮ ᱛᱮᱜᱮ ᱥᱟᱱᱟᱢ ᱞᱮᱠᱟᱱᱟᱜ ᱡᱟᱦᱟᱸ ᱵᱚᱱ ᱢᱮᱱ ᱫᱟᱲᱮᱭᱟᱜᱼᱟ ᱞᱟᱹᱠᱛᱤ ᱢᱮᱱᱟᱜ ᱟᱠᱟᱫ ᱢᱤᱫᱴᱟᱝ ᱰᱟᱦᱟᱨ ᱵᱮᱱᱟᱣ ᱞᱟᱹᱜᱤᱫ, ᱚᱱᱟ ᱥᱟᱱᱟᱢᱟᱜ ᱤᱫᱤ ᱠᱟᱛᱮᱱ ᱜᱮ ᱟᱠᱚ ᱱᱤᱡᱮ ᱛᱮᱜᱮ ᱠᱟᱞᱵᱷᱟᱨᱴ ᱦᱚᱸᱠᱚ ᱵᱮᱱᱟᱣᱮᱫᱼᱟ ᱠᱚ ᱟᱨ ᱰᱟᱦᱟᱨ ᱦᱚᱸᱠᱚ ᱵᱮᱱᱟᱣᱮᱫᱼᱟ᱾ ᱥᱚᱨᱠᱟᱨ ᱴᱷᱮᱱ ᱟᱨᱫᱟᱥ ᱟᱨᱫᱟᱥ ᱛᱮᱠᱚ ᱞᱟᱸᱜᱟ ᱟᱠᱟᱱᱟ᱾ ᱤᱱᱟᱹ ᱛᱟᱭᱚᱢ ᱛᱮᱦᱚᱸ ᱥᱚᱨᱠᱟᱨ ᱵᱟᱭ ᱢᱮᱫ ᱞᱩᱛᱩᱨ ᱟᱠᱟᱫᱼᱟ, ᱡᱟᱦᱟᱸ ᱠᱷᱟᱹᱛᱤᱨ ᱛᱮ ᱱᱚᱣᱟ ᱰᱟᱦᱟᱨ ᱵᱟᱝ ᱵᱮᱱᱟᱣ ᱟᱠᱟᱱᱟ᱾ ᱟᱹᱛᱩ ᱠᱷᱚᱱ ᱱᱮᱥᱱᱟᱞ ᱦᱟᱭᱣᱮ ᱛᱮ ᱥᱮᱴᱮᱨᱚᱜ ᱞᱟᱹᱜᱤᱫ ᱛᱮ 3 ᱠᱷᱚᱱ 4 ᱠᱤᱞᱳᱢᱤᱴᱟᱨ ᱨᱮᱱᱟᱜ ᱰᱟᱦᱟᱨ ᱢᱮᱱᱟᱜ ᱟᱠᱟᱫᱼᱟ ᱟᱨ ᱚᱱᱟ 4 ᱠᱤᱞᱳᱢᱤᱴᱟᱨ ᱡᱟᱠᱟᱛ ᱰᱟᱦᱟᱨ ᱵᱮᱱᱟᱣ ᱞᱟᱹᱜᱤᱫ ᱱᱤᱛᱚᱜ ᱠᱩᱨᱩᱢᱩᱴᱩ ᱨᱮ ᱢᱮᱱᱟᱜ ᱟᱠᱟᱫ ᱠᱚᱣᱟ ᱡᱚᱝᱜᱚᱞ ᱢᱚᱦᱚᱞ ᱨᱮᱱ ᱱᱩᱠᱩ ᱟᱹᱫᱤᱵᱟᱹᱥᱤ ᱠᱚ᱾ ᱨᱟᱱᱤᱵᱟᱸᱫᱷ ᱨᱮᱱᱟᱜ ᱡᱟᱦᱟᱸ ᱨᱟᱡᱽᱠᱟᱴᱟ ᱜᱨᱟᱢ ᱯᱚᱧᱪᱟᱭᱮᱛ ᱢᱮᱱᱟᱜ ᱟᱠᱟᱫᱼᱟ, ᱚᱸᱰᱮ ᱠᱷᱚᱱ ᱡᱟᱦᱟᱸ ᱠᱮᱞᱟᱥᱟᱭ ᱢᱮᱱᱟᱜ ᱟᱠᱟᱫᱼᱟ, ᱠᱮᱞᱟᱥᱟᱭ, ᱚᱸᱰᱮ ᱫᱷᱟᱹᱵᱤᱡ, ᱠᱮᱞᱟᱥᱟᱭ ᱫᱷᱟᱹᱵᱤᱡ ᱠᱚ ᱵᱮᱱᱟᱣ ᱟᱠᱟᱫᱼᱟ ᱠᱚ ᱰᱟᱦᱟᱨ, ᱡᱟᱦᱟᱸ ᱫᱚ 3 ᱠᱤᱞᱳᱢᱤᱴᱟᱨ ᱦᱩᱭᱩᱜᱼᱟ᱾ ᱟᱨ ᱢᱤᱫᱴᱟᱝ ᱫᱚ ᱡᱟᱦᱟᱸ ᱨᱟᱱᱤᱵᱟᱸᱫᱷ ᱨᱮᱱᱟᱜ, ᱨᱟᱱᱤᱵᱟᱸᱫᱷ ᱠᱷᱚᱱ ᱰᱟᱦᱟᱨ ᱠᱚ ᱵᱮᱱᱟᱣ ᱟᱠᱟᱫᱼᱟ ᱠᱚ ᱨᱟᱡᱟᱠᱟᱴᱟ ᱨᱮᱱᱟᱜ ᱥᱤᱵ ᱢᱚᱱᱫᱤᱨ ᱫᱷᱟᱹᱵᱤᱡ ᱛᱮ᱾ ᱱᱚᱣᱟ ᱡᱩᱫᱤ ᱪᱤᱛᱟᱹᱨ ᱧᱮᱞ ᱦᱩᱭᱩᱜ ᱠᱷᱟᱱ ᱫᱚ ᱥᱚᱨᱠᱟᱨ ᱪᱮᱫ ᱞᱮᱠᱟᱨᱮ ᱦᱚᱲ ᱠᱚᱣᱟᱜ ᱠᱟᱛᱷᱟ ᱵᱟᱭ ᱟᱸᱡᱚᱢᱮᱜᱼᱟ, ᱰᱟᱦᱟᱨ ᱨᱮᱱᱟᱜ ᱦᱟᱞᱚᱛ ᱡᱟᱦᱟᱸ ᱢᱮᱱᱟᱜᱼᱟ ᱪᱮᱫᱟᱜ ᱵᱟᱝ ᱥᱩᱫᱷᱟᱹᱨᱚᱜ ᱠᱟᱱᱟ, ᱢᱟᱨᱟᱝ ᱠᱩᱠᱞᱤ ᱠᱚ ᱱᱚᱣᱟ ᱨᱟᱠᱟᱵ ᱠᱟᱱᱟ᱾ ᱟᱨ ᱱᱤᱛᱚᱜ ᱫᱷᱟᱹᱵᱤᱡ ᱛᱮ ᱡᱩᱫᱤ ᱧᱮᱞ ᱦᱩᱭᱩᱜ ᱠᱷᱟᱱ ᱫᱚ ᱟᱭᱢᱟ ᱫᱷᱟᱣ ᱟᱨᱫᱟᱥ ᱦᱩᱭ ᱠᱟᱱᱟ, ᱥᱟᱱᱟᱢ ᱦᱚᱲ ᱠᱚ ᱵᱟᱲᱟᱭ ᱟᱠᱟᱫᱼᱟ, ᱮᱱᱛᱮ ᱨᱮᱦᱚᱸ ᱪᱮᱫ ᱠᱷᱟᱹᱛᱤᱨ ᱛᱮ ᱱᱚᱣᱟ ᱤᱫᱤ ᱠᱟᱛᱮ ᱯᱟᱹᱣᱲᱤ ᱵᱟᱝ ᱞᱟᱦᱟ ᱦᱩᱭ ᱠᱟᱱᱟ, ᱥᱚᱨᱠᱟᱨ ᱴᱷᱮᱱ ᱢᱟᱨᱟᱝ ᱠᱩᱠᱞᱤ ᱦᱚᱸ ᱱᱚᱣᱟ ᱨᱟᱠᱟᱵ ᱠᱟᱱᱟ᱾ ᱡᱟᱹᱯᱩᱫ ᱫᱤᱱ ᱨᱮ ᱱᱚᱣᱟ ᱰᱟᱦᱟᱨ ᱨᱮᱱᱟᱜ ᱦᱟᱞᱚᱛ ᱛᱟᱹᱦᱩ ᱵᱟᱹᱲᱤᱡᱚᱜ ᱨᱮᱱᱟᱜ ᱛᱟᱦᱮᱸ ᱠᱟᱱᱟ, ᱢᱮᱱᱠᱷᱟᱱ ᱡᱟᱦᱟᱸ ᱠᱟᱞᱵᱷᱟᱨᱴ ᱱᱤᱛᱚᱜ ᱪᱤᱛᱟᱹᱨ ᱨᱮᱵᱚᱱ ᱧᱮᱞ ᱫᱟᱲᱮᱭᱟᱜ ᱠᱟᱱᱟ, ᱚᱱᱟ ᱦᱚᱸ ᱟᱹᱛᱩ ᱦᱚᱲᱟᱜ ᱠᱩᱨᱩᱢᱩᱴᱩ ᱛᱮᱜᱮ ᱵᱮᱱᱟᱣ ᱟᱠᱟᱱᱟ᱾ ᱥᱟᱨᱦᱟᱣ ᱪᱟᱞ ᱞᱟᱹᱠᱛᱤ ᱠᱟᱱᱟ ᱱᱩᱠᱩ ᱟᱹᱛᱩ ᱦᱚᱲ, ᱢᱮᱱᱠᱷᱟᱱ ᱱᱚᱣᱟ ᱚᱠᱛᱚ ᱨᱮ ᱢᱟᱨᱟᱝ ᱠᱩᱠᱞᱤ ᱨᱟᱠᱟᱵ ᱠᱟᱱᱟ ᱥᱚᱨᱠᱟᱨ ᱪᱮᱛᱟᱱ ᱨᱮ, ᱥᱚᱨᱠᱟᱨ ᱫᱚ ᱪᱮᱫ ᱡᱟᱹᱯᱤᱫᱮᱜᱼᱟ? ᱱᱚᱣᱟ ᱫᱚ ᱱᱚᱜᱼᱚᱭ ᱡᱮ ᱨᱟᱥᱛᱟ ᱟᱞᱮᱭᱟᱜ ᱱᱚᱜᱼᱚᱭ ᱫᱤᱨᱜᱷᱚ ᱫᱤᱱ ᱫᱷᱚᱨᱮ ᱚᱪᱚᱞ ᱟᱠᱟᱱ ᱛᱟᱞᱮ, ᱛᱮᱦᱮᱧ 15 ᱛᱷᱮᱠᱮ 16 ᱵᱚᱪᱷᱚᱨ ᱞᱟᱦᱟ ᱨᱮᱱᱟᱜ ᱠᱟᱹᱢᱤ ᱨᱮᱱᱟᱜ ᱤᱭᱟᱹ ᱦᱩᱭ ᱞᱮᱱᱟ᱾ ᱛᱮᱦᱮᱧ ᱱᱚᱜᱼᱚᱭ ᱨᱟᱥᱛᱟ ᱦᱚᱸ ᱚᱱᱟ ᱯᱳᱞ ᱴᱷᱮᱱ ᱨᱟᱹᱯᱩᱫ ᱟᱠᱟᱱ ᱛᱟᱞᱮ ᱫᱚ᱾ ᱟᱫᱚ ᱦᱚᱸᱜᱼᱚ ᱱᱚᱣᱟ ᱥᱚᱨᱠᱟᱨ ᱞᱮ, ᱟᱞᱮ ᱞᱮ ᱟᱵᱮᱫᱚᱱ ᱟᱹᱰᱤ ᱵᱟᱨ ᱞᱮ ᱮᱢ ᱠᱟᱣᱫᱮᱭᱟᱞᱮ, ᱠᱳᱱᱳ ᱵᱟᱭ ᱜᱩᱨᱩᱛᱛᱚ ᱟᱠᱟᱫ ᱛᱟᱞᱮᱭᱟ᱾ ᱟᱞᱮ ᱡᱮ ᱦᱚᱸᱜᱼᱚᱭ ᱢᱤᱫᱴᱮᱱ ᱟᱛᱳ ᱚᱲᱟᱜ ᱨᱮ ᱡᱩᱫᱤ ᱚᱥᱩᱵᱤᱫᱷᱟ ᱦᱩᱭᱩᱜ ᱛᱟᱞᱮᱭᱟ ᱥᱮ ᱜᱟᱹᱰᱤ ᱜᱷᱚᱲᱟ ᱡᱟᱦᱟᱱᱟᱜ ᱢᱤᱫᱴᱮᱱ ᱯᱟᱨᱚᱢ ᱞᱟᱹᱜᱤᱫ ᱛᱮ ᱠᱳᱱᱳ ᱤᱭᱟᱹ ᱵᱟᱹᱱᱩᱜ ᱛᱟᱞᱮᱭᱟ᱾ ᱥᱮ ᱠᱳᱱᱳ ᱮᱢᱵᱩᱞᱮᱱᱥ ᱜᱟᱹᱰᱤ ᱠᱚ ᱵᱚᱞᱚᱱᱟ ᱥᱮ ᱵᱟᱝ ᱱᱚᱰᱮ? ᱵᱟᱝ, ᱱᱚᱰᱮ ᱵᱟᱝ ᱵᱚᱞᱚᱱᱟ᱾ ᱵᱚᱞᱚ ᱠᱚᱨᱛᱮ ᱜᱮᱞᱮ ᱦᱟᱱᱮ ᱦᱟᱱᱠᱟ ᱛᱮ ᱟᱹᱪᱩᱨ ᱟᱹᱪᱩᱨ ᱛᱮ ᱯᱟᱨᱚᱢ ᱦᱩᱭᱩᱜᱼᱟ᱾ ᱤᱥᱠᱩᱞ ᱠᱚᱨᱮᱱ ᱜᱤᱫᱽᱨᱟᱹ ᱠᱚᱠᱚ ᱪᱟᱞᱟᱜᱼᱟ᱾ ᱫᱚᱢᱮ ᱚᱥᱩᱵᱤᱫᱷᱟ ᱛᱟᱠᱚ, ᱫᱚᱢᱮ ᱜᱮ, ᱠᱷᱩᱵᱮᱭ ᱜᱮ ᱚᱥᱩᱵᱤᱫᱷᱟ ᱛᱟᱠᱚ᱾ ᱩᱱᱠᱩ ᱦᱟᱱᱟ ᱱᱟ ᱠᱟᱹᱞᱤᱭᱟᱹᱯᱟᱛᱚᱞ ᱞᱮᱠᱟᱛᱮ ᱟᱹᱪᱩᱨᱚᱜ ᱦᱩᱭᱩᱜ ᱛᱟᱠᱚᱣᱟ᱾ ᱟᱪᱪᱷᱟ, ᱱᱚᱜᱼᱚᱭ ᱡᱮ ᱠᱟᱹᱢᱤ ᱠᱟᱱᱟ, ᱱᱩᱠᱩ ᱫᱚ ᱥᱚᱨᱠᱟᱨ ᱛᱚᱨᱚᱯ ᱠᱷᱚᱱᱟᱜ ᱜᱮ ᱠᱟᱹᱢᱤ ᱪᱟᱞᱟᱜ ᱠᱟᱱᱟ ᱠᱤ? ᱵᱟᱝ, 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 ᱟᱞᱮ ᱱᱚᱣᱟ ᱫᱚ ᱡᱚᱱᱚᱜᱚᱱ, ᱟᱞᱮ ᱟᱛᱳ ᱨᱮᱱ 16 ᱟᱱᱟ ᱦᱚᱲ ᱜᱮᱞᱮ ᱠᱟᱹᱢᱤ ᱠᱟᱱᱟᱞᱮ, ᱡᱟᱛᱮ ᱟᱞᱮᱭᱟᱜ ᱥᱩᱵᱤᱫᱷᱟ ᱦᱩᱭᱩᱜ ᱢᱟ, ᱚᱱᱟ ᱜᱮᱞᱮ ᱟᱞᱮ ᱞᱮ ᱨᱤᱠᱟᱹ ᱠᱟᱫᱟ᱾ ᱥᱚᱨᱠᱟᱨ ᱤᱱᱠᱟᱹ ᱜᱚᱲᱚ ᱥᱚᱯᱚᱦᱚᱫ ᱮᱠᱷᱚᱱ ᱦᱚᱸ ᱪᱮᱫ ᱦᱚᱸ ᱵᱟᱭ ᱞᱟᱹᱭ ᱵᱟᱝ, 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 ᱪᱮᱫ ᱠᱷᱟᱱ ᱪᱮᱫ ᱜᱮ ᱵᱟᱝ᱾ ᱟᱞᱮ ᱢᱚᱬᱮ ᱛᱩᱨᱩᱭ ᱵᱟᱨ ᱟᱞᱮ ᱱᱚᱝᱠᱟ ᱫᱚᱨᱠᱷᱟᱥᱛᱚ ᱞᱮ ᱮᱢ ᱠᱟᱫᱟ, ᱠᱳᱱᱳ ᱵᱟᱭ ᱤᱭᱟᱹ ᱠᱟᱜ ᱛᱟᱞᱮᱭᱟ, ᱜᱩᱨᱩᱛᱛᱚ ᱠᱟᱜ ᱛᱟᱞᱮᱭᱟ᱾ ᱮᱭ ᱵᱤᱰᱤᱳ ᱚᱯᱷᱤᱥ ᱨᱮ ᱫᱚᱨᱠᱷᱟᱥᱛᱚ ᱮᱢ ᱦᱩᱭ ᱠᱟᱱᱟ᱾ ᱟᱹᱰᱤ ᱟᱹᱰᱤ ᱦᱚᱲ ᱜᱮ ᱡᱟᱦᱟᱸᱭ ᱠᱚ ᱞᱟᱹᱭ ᱠᱟᱫᱟ, ᱚᱸᱰᱮ ᱜᱮᱞᱮ ᱥᱮᱱ ᱠᱟᱱᱟ, ᱩᱱᱠᱩ ᱜᱮᱞᱮ ᱩᱫᱩᱜ ᱟᱠᱟᱫ ᱠᱚᱣᱟ ᱮᱵᱚᱝ ᱠᱟᱜᱚᱡᱽ ᱠᱚᱞᱚᱢ ᱞᱮ ᱮᱢ ᱟᱠᱟᱫ ᱠᱚᱣᱟ᱾ ᱮᱠᱷᱚᱱᱳ ᱯᱚᱨᱡᱚᱱᱛᱚ ᱱᱚᱣᱟ ᱨᱮᱭᱟᱜ ᱪᱮᱫ ᱦᱚᱸ ᱵᱟᱝ ᱦᱩᱭ ᱠᱟᱱᱟ᱾ ᱟᱪᱪᱷᱟ, ᱱᱤᱛᱚᱜ ᱱᱚᱣᱟ ᱨᱟᱥᱛᱟ ᱱᱤᱭᱮ ᱟᱯᱮ ᱪᱮᱫ ᱯᱮ ᱞᱟᱹᱭᱫᱟ? ᱟᱯᱮ ᱯᱮ ᱡᱩᱛᱟ ᱪᱮᱫ, ᱡᱩᱛ ᱠᱟᱛᱮ ᱯᱨᱚᱥᱟᱥᱚᱱ ᱴᱷᱮᱱ ᱟᱯᱮ ᱪᱮᱫ ᱯᱮ ᱟᱨᱫᱟᱥ? ᱟᱞᱮ ᱯᱨᱚᱥᱟᱥᱚᱱ ᱴᱷᱮᱱ ᱱᱤᱭᱟᱹ ᱜᱮᱞᱮ ᱟᱨᱫᱟᱥ ᱦᱚᱪᱚᱭᱮᱫᱟ, ᱡᱟᱛᱮ ᱟᱞᱮ ᱱᱚᱣᱟ ᱨᱟᱥᱛᱟ ᱟᱞᱮ ᱞᱮ ᱛᱟᱲᱟᱢ ᱫᱟᱲᱮᱭᱟᱜ ᱢᱟ᱾ ᱯᱨᱚᱥᱟᱥᱚᱱ ᱫᱚ ᱮᱨᱯᱚᱨ ᱛᱤᱨᱮ ᱦᱤᱡᱩᱜᱼᱟ ᱵᱟᱭ ᱦᱤᱡᱩᱜᱼᱟ, ᱩᱱᱤ ᱛᱟᱺᱜᱤ ᱠᱟᱛᱮ ᱛᱟᱦᱮᱸ ᱞᱮᱱᱠᱷᱟᱱ ᱫᱚ ᱵᱟᱝ ᱜᱟᱱᱚᱜ ᱛᱟᱞᱮᱭᱟ᱾ ᱛᱚ ᱱᱤᱛᱚᱜ ᱟᱞᱮ ᱡᱩᱛ ᱞᱟᱜᱟᱣ ᱞᱮᱭᱟ᱾ ᱢᱳᱴ ᱠᱟᱛᱷᱟ ᱱᱚᱣᱟ ᱟᱞᱮ ᱡᱚᱛᱚ ᱞᱮ ᱡᱩᱛ ᱫᱟᱲᱮᱭᱟᱜᱼᱟ, ᱩᱱᱟᱹᱜ ᱞᱮ ᱧᱮᱞᱟ᱾ ᱮᱨᱯᱚᱨ ᱯᱚᱨᱮ ᱨᱮᱱᱟᱜ ᱡᱩᱫᱤ ᱵᱟᱝᱞᱮ ᱡᱩᱛ ᱫᱟᱲᱮᱭᱟᱜᱼᱟ ᱥᱮ ᱵᱟᱝ ᱜᱟᱱᱚᱜ ᱛᱟᱞᱮᱭᱟ ᱱᱤᱭᱟᱹᱛᱮ, ᱮᱨᱯᱚᱨ ᱟᱨᱚ ᱞᱮ ᱧᱮᱞᱟ ᱯᱨᱚᱥᱟᱥᱚᱱ ᱠᱤᱝᱵᱟ ᱱᱚᱣᱟ ᱵᱤᱰᱤᱳ ᱚᱯᱷᱤᱥ ᱞᱮ ᱧᱮᱞᱟ, ᱯᱨᱚᱫᱷᱟᱱ ᱚᱯᱷᱤᱥ ᱨᱮᱦᱚᱸ ᱞᱮ ᱧᱮᱞᱟ, ᱢᱮᱢᱵᱟᱨ ᱯᱨᱚᱫᱷᱟᱱ ᱡᱚᱛᱚ ᱞᱮ ᱡᱟᱱᱟᱣ ᱠᱚᱣᱟ, ᱵᱷᱟᱜᱮ ᱴᱷᱤᱠ ᱦᱚᱦᱚ ᱟᱹᱜᱩ ᱠᱟᱛᱮ ᱞᱮ ᱞᱟᱹᱭ ᱠᱚᱣᱟ᱾ অন্যান্য এই যে বর্ষাকাল আসছে, এরপর ওই দুয়ারে সরকার রেশন গাড়ি আসতে পারবে না, ফেঁসে যাবে, যেতে হবে আবার ওইখানেই। হয় শিবথানে ওই মাথায় এলো। কোনো মুমূর্ষু রোগীর নিয়ে যাওয়ার ক্ষেত্রে? রোগী নিয়ে যাওয়ার ক্ষেত্রে যা অসুবিধা হয়, অ্যাম্বুলেন্স যদি না আসে, তাহলে খাট থেকে তো খাটে করে, যেমন আগে নিয়ে যাওয়া হতো, যখন গাড়ি ছিল না, তখন দুলিয়ে করে, খাটের দুলিয়ে করে নিয়ে যাওয়া, সেইখানে শিবথান অবধি, আর না হলে এদিকে তোমার কেলেপাথর, ওইখান থেকে গাড়ি দাঁড়িয়ে থাকবে, ওইখানে অ্যাম্বুলেন্স চাপিয়ে আবার হসপিটাল। এই অসুবিধার কথা জানিয়েছিলেন প্রশাসনের? হ্যাঁ, আমরা জানিয়েছি। এই যে কাগজগুলো রয়েছে আমার হাতে, আগে রিসিভ করে তিনবার জানিয়ে দেওয়া হয়েছিল। বিডিওকে, পঞ্চায়েতে জানিয়েছি, তারপরে লোকাল মেম্বারকে জানিয়েছি। আবার রিসেন্ট আবার জানাবো, এই চিন্তা ভাবনাটা করা হয়েছে। আর ওনারা কি বলেছিলেন যখন জানাতে গিয়েছিলেন? এই হবে, এই হবে, না তো বলছে না, এই হবে, এই স্যাংশন হয়ে গেছে, এই হবে, এই হবে। ᱡᱟᱦᱟᱸ ᱞᱮᱠᱟ ᱞᱟᱹᱭ ᱥᱚᱫᱚᱨᱮᱫ ᱛᱟᱦᱮᱱᱟ, ᱥᱟᱫᱷᱟᱨᱚᱱ ᱦᱚᱲ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱠᱚᱣᱟᱜ ᱮᱴᱠᱮᱴᱚᱬᱮ ᱥᱟᱶ ᱥᱟᱶᱛᱮ ᱡᱟᱹᱥᱛᱤ ᱮᱴᱠᱮᱴᱚᱬᱮ ᱦᱩᱭᱩᱜ ᱠᱟᱱᱟ᱾ ᱮᱢᱵᱩᱞᱮᱱᱥ ᱦᱚᱸ ᱛᱮᱦᱮᱧ ᱡᱚᱠᱷᱚᱱ ᱵᱟᱝ ᱦᱮᱡ ᱫᱟᱲᱮᱭᱟᱜᱼᱟ, ᱨᱩᱜᱤ ᱠᱚᱣᱟᱜ ᱦᱟᱞᱚᱛ ᱪᱮᱫ ᱦᱩᱭᱩᱜᱼᱟ? ᱚᱱᱟ ᱠᱷᱟᱹᱛᱤᱨ ᱛᱮ ᱟᱠᱚ ᱟᱨᱦᱚᱸ ᱢᱤᱫ ᱫᱷᱟᱣ ᱛᱮ ᱠᱩᱨᱩᱢᱩᱴᱩᱭᱟᱠᱚ, ᱯᱨᱚᱥᱟᱥᱚᱱ ᱵᱟᱲᱟᱭ ᱦᱚᱪᱚ ᱞᱟᱹᱜᱤᱫ, ᱢᱮᱱᱠᱷᱟᱱ ᱫᱚ ᱟᱠᱚ ᱡᱟᱦᱟᱸ ᱞᱮᱠᱟ ᱦᱤᱥᱟᱹᱵ ᱛᱮ ᱠᱩᱨᱩᱢᱩᱴᱩ ᱟᱠᱟᱫ ᱠᱚ ᱟᱨ ᱡᱟᱦᱟᱸ ᱞᱮᱠᱟ ᱦᱤᱥᱟᱹᱵ ᱛᱮ ᱱᱤᱛᱚᱜ ᱠᱟᱹᱢᱤ ᱠᱚ ᱛᱚᱸᱜᱮ ᱫᱚᱦᱚ ᱟᱠᱟᱫᱼᱟ, ᱚᱱᱟ ᱫᱚ ᱥᱟᱨᱦᱟᱣ ᱨᱮᱱᱟᱜ ᱠᱟᱱᱟ᱾ ᱥᱟᱱᱛᱟᱞᱤ ᱥᱯᱮᱥᱟᱞ ᱱᱚᱣᱟ ᱠᱷᱚᱵᱚᱨ ᱥᱟᱞᱟᱜ ᱜᱤᱧ ᱛᱷᱩᱠᱟᱹᱢᱮᱜᱼᱟ᱾ ᱧᱮᱞ ᱞᱮᱠᱟ ᱛᱟᱦᱮᱱ ᱯᱮ ᱴᱨᱟᱭᱤᱵᱽ ᱴᱤᱵᱷᱤ᱾